ᱥᱟᱱᱟᱢ ᱠᱚ ᱛᱟᱞᱟᱨᱮ ᱡᱚᱦᱟᱨ᱾ ᱛᱮᱦᱮᱧ ᱟᱯᱮ ᱠᱚ ᱥᱟᱱᱟᱢ ᱛᱮ ᱫᱚᱦᱲᱟ ᱛᱮ ᱟᱵᱚ ᱟᱨᱦᱚᱸ ᱵᱚᱱ ᱦᱮᱡ ᱥᱮᱴᱮᱨ ᱟᱠᱟᱱᱟ ᱱᱟᱣᱟ ᱢᱤᱫᱴᱟᱝ ᱵᱮᱣᱨᱟ ᱟᱹᱜᱩ ᱠᱟᱛᱮᱱ᱾ ᱛᱮᱦᱮᱧ ᱥᱤᱠᱷᱱᱟᱹᱛᱚᱜ ᱞᱮᱠᱟᱱ ᱵᱮᱣᱨᱟ᱾ ᱛᱮᱦᱮᱧ ᱟᱹᱫᱤᱵᱟᱹᱥᱤ ᱦᱚᱲ ᱦᱚᱯᱚᱱ ᱠᱚ ᱛᱮᱦᱮᱧ ᱟᱹᱛᱩ ᱫᱤᱥᱚᱢ ᱵᱟᱹᱜᱤ ᱠᱟᱛᱮᱱ ᱟᱵᱚ ᱛᱮᱦᱮᱧ ᱥᱚᱦᱚᱨ ᱱᱟᱜᱟᱨ ᱢᱮᱱᱫᱚ ᱥᱟᱺᱜᱤᱧ ᱱᱟᱢᱟᱞ ᱦᱚᱸᱵᱚᱱ ᱪᱟᱞᱟᱜ ᱠᱟᱱᱟ ᱱᱚᱣᱟ ᱞᱟᱡ ᱨᱮᱱᱟᱝ ᱡᱟᱞᱟ ᱥᱟᱵ ᱠᱟᱛᱮᱱ᱾ ᱢᱮᱱᱠᱷᱟᱱ ᱛᱤᱱᱟᱹᱜ ᱜᱟᱱ ᱠᱳᱣᱥᱚᱞ ᱟᱨ ᱛᱤᱱᱟᱹᱜ ᱜᱟᱱ ᱴᱮᱠᱱᱤᱠ ᱛᱮᱦᱮᱧ ᱡᱩᱫᱤ ᱟᱵᱚ ᱵᱚᱱ ᱟᱯᱱᱟᱨ ᱞᱮᱠᱷᱟᱱ, ᱛᱮᱦᱮᱧ ᱟᱵᱚ ᱚᱲᱟᱜ ᱪᱮ ᱟᱵᱚᱣᱟᱜ ᱵᱟᱲᱜᱮ ᱪᱮ ᱟᱵᱚᱣᱟᱜ ᱚᱛ ᱦᱟᱥᱟ ᱵᱟᱹᱫᱽ ᱵᱟᱹᱭᱦᱟᱹᱲ ᱨᱮᱜᱮ ᱛᱟᱢᱤᱞᱱᱟᱰᱩ ᱪᱮ ᱜᱩᱡᱽᱨᱟᱴ ᱦᱚᱸ ᱱᱚᱰᱮ ᱧᱮᱞ ᱧᱟᱢᱚᱜᱼᱟ᱾ ᱟᱨ ᱱᱚᱝᱠᱟᱱᱟᱜ ᱛᱮᱦᱮᱧ ᱧᱮᱞ ᱧᱟᱢ ᱟᱠᱟᱱᱟ ᱱᱚᱣᱟ ᱢᱚᱭᱩᱨᱵᱷᱚᱸᱡᱽ ᱡᱮᱞᱟ, ᱡᱟᱦᱟᱸ ᱫᱚ ᱱᱚᱣᱟ ᱟᱵᱚ ᱵᱚᱱ ᱢᱮᱱᱮᱫ ᱠᱩᱥᱢᱤ ᱵᱞᱚᱠ ᱵᱷᱤᱛᱤᱨ ᱨᱮ ᱢᱮᱱᱟᱜ ᱟᱠᱟᱫ, ᱡᱟᱦᱟᱸ ᱫᱚ ᱟᱝᱜᱟᱨᱯᱟᱫᱟ ᱟᱹᱛᱩ ᱜᱨᱟᱢ ᱨᱮ᱾ ᱟᱨ ᱩᱱᱠᱤᱱᱟᱜ ᱧᱩᱛᱩᱢ ᱡᱟᱦᱟᱸᱭ ᱡᱮ ᱛᱮᱦᱮᱧ ᱢᱤᱫᱴᱟᱝ ᱧᱩᱛᱩᱢ ᱠᱤᱱ ᱠᱟᱢᱟᱣ ᱟᱠᱟᱫᱼᱟ ᱟᱨ ᱪᱟᱥᱵᱟᱥ ᱞᱮᱠᱟᱛᱮ ᱮᱜᱽᱨᱤᱠᱟᱞᱪᱟᱨ, ᱡᱟᱦᱟᱸ ᱮᱜᱽᱨᱤᱠᱟᱞᱪᱟᱨ ᱞᱟᱭᱤᱱ ᱞᱮᱠᱟᱛᱮ ᱡᱟᱦᱟᱸ ᱢᱮᱱᱟᱜᱼᱟ ᱵᱤᱫᱷᱤ ᱵᱮᱵᱚᱥᱛᱷᱟ, ᱢᱟᱨᱮᱱᱟᱜ ᱡᱟᱦᱟᱸ ᱯᱨᱚᱱᱟᱞᱤ ᱚᱱᱟ ᱵᱟᱝ ᱟᱯᱱᱟᱨ ᱠᱟᱛᱮ ᱱᱟᱣᱟ ᱞᱮᱠᱟᱱᱟᱜ ᱛᱮ, ᱱᱟᱣᱟ ᱴᱮᱠᱱᱳᱞᱚᱡᱤ ᱞᱮᱠᱟᱛᱮ ᱱᱚᱣᱟ ᱢᱤᱫᱴᱟᱝ ᱦᱩᱲᱩ ᱪᱟᱥ ᱱᱚᱝᱠᱟ ᱠᱤᱱ ᱥᱟᱨ ᱥᱟᱹᱜᱩᱱ ᱦᱚᱪᱚ ᱟᱠᱟᱫᱼᱟ᱾ ᱟᱯᱮ ᱥᱟᱱᱟᱢ ᱧᱮᱧᱮᱞᱤᱭᱟᱹ ᱯᱮᱲᱟ ᱦᱚᱲ ᱱᱚᱝᱠᱟ ᱛᱮᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱡᱟᱦᱟᱸ ᱵᱟᱹᱫᱽ ᱠᱟᱱᱟ, ᱱᱚᱣᱟ ᱫᱚ ᱟᱹᱠᱤᱱᱟᱜ ᱵᱟᱹᱫᱽ ᱜᱮ᱾ ᱱᱚᱝᱠᱟᱛᱮ ᱱᱩᱠᱤᱱ ᱛᱮᱦᱮᱧ ᱠᱤᱱ ᱪᱟᱥ ᱟᱠᱟᱫᱼᱟ, ᱚᱱᱟ ᱠᱚ ᱱᱟᱦᱟᱜ ᱟᱯᱮ ᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ᱾ ᱟᱫᱚ ᱠᱟᱛᱷᱟ ᱫᱚ ᱪᱮᱫ ᱦᱚᱸ ᱵᱟᱝᱟ, ᱩᱱᱠᱤᱱ ᱤᱫᱤ ᱠᱟᱛᱮᱱ ᱜᱮ ᱛᱮᱦᱮᱧ ᱟᱵᱚ ᱵᱚᱱ ᱦᱮᱡ ᱟᱠᱟᱱᱟ᱾ ᱟᱨ ᱩᱱᱠᱤᱱ ᱱᱚᱣᱟ ᱠᱚ ᱤᱫᱤ ᱠᱟᱛᱮᱱ ᱟᱹᱛᱩ ᱞᱮᱵᱮᱞ ᱪᱮ ᱱᱚᱣᱟ ᱯᱚᱧᱪᱟᱭᱮᱛ ᱪᱮ ᱱᱚᱣᱟ ᱟᱵᱚ ᱡᱤᱞᱟ, ᱯᱩᱨᱟᱹ ᱥᱴᱮᱴ, ᱢᱟᱱᱮ ᱨᱟᱥᱴᱨᱤᱭᱚ ᱥᱛᱚᱨ ᱨᱮᱦᱚᱸ ᱛᱮᱦᱮᱧ ᱱᱚᱣᱟ ᱠᱚ ᱤᱫᱤ ᱠᱟᱛᱮᱱ ᱩᱱᱠᱤᱱ ᱢᱤᱫᱴᱤᱡ ᱢᱟᱹᱱ ᱥᱟᱨᱦᱟᱣ ᱠᱤᱱ ᱧᱟᱢ ᱟᱠᱟᱫᱼᱟ᱾ ᱛᱮᱦᱮᱧ ᱟᱵᱚ ᱵᱚᱱ ᱵᱟᱲᱟᱭᱟ ᱡᱮ ᱠᱚᱲᱟ ᱦᱚᱯᱚᱱ ᱜᱮ ᱡᱚᱛᱚᱣᱟᱜ ᱨᱮᱠᱚ ᱠᱟᱢᱭᱟᱵᱚᱜᱼᱟ, ᱢᱮᱱᱠᱷᱟᱱ ᱚᱱᱠᱟᱱ ᱡᱤᱱᱤᱥ ᱫᱚ ᱵᱟᱝ ᱠᱟᱱᱟ᱾ ᱢᱤᱫᱴᱤᱡ ᱛᱤᱨᱞᱟᱹ ᱦᱚᱯᱚᱱ ᱦᱚᱸ ᱡᱩᱫᱤ ᱢᱚᱱᱮ ᱡᱤᱣᱤ ᱛᱮ ᱠᱮᱴᱮᱡ ᱞᱮᱠᱷᱟᱱᱮ, ᱩᱱᱤ ᱦᱚᱸ ᱠᱚᱲᱟ ᱦᱚᱯᱚᱱ ᱠᱷᱚᱱ ᱟᱨᱦᱚᱸ ᱢᱤᱫᱴᱟᱝ ᱦᱤᱢᱢᱚᱛ ᱦᱚᱲᱮ ᱵᱮᱱᱟᱣ ᱫᱟᱲᱮᱭᱟᱜᱼᱟ᱾ ᱟᱨ ᱚᱱᱠᱟᱱᱟᱜ ᱛᱮᱦᱮᱧ ᱱᱚᱰᱮ ᱧᱮᱞ ᱧᱟᱢ ᱟᱠᱟᱱᱟ᱾ ᱟᱨ ᱚᱱᱠᱟᱱᱤᱡ ᱥᱟᱶᱜᱮ ᱛᱮᱦᱮᱧ ᱟᱵᱚ ᱵᱚᱱ ᱠᱩᱯᱩᱞᱤ ᱨᱚᱯᱚᱲᱟ᱾ ᱟᱨ ᱩᱱᱠᱤᱱ ᱵᱚᱱ ᱟᱹᱜᱩᱭᱮᱫ ᱠᱤᱱᱟ ᱟᱵᱚ ᱱᱚᱣᱟ ᱢᱤᱰᱤᱭᱟ ᱛᱟᱞᱟᱛᱮ᱾ ᱩᱱᱠᱤᱱᱟᱜ ᱧᱩᱛᱩᱢ ᱡᱟᱦᱟᱸᱭ ᱫᱚ ᱢᱟᱞᱦᱚ ᱢᱟᱨᱰᱤ ᱛᱤᱠᱤᱱ, ᱛᱮᱦᱮᱧ ᱱᱩᱠᱤᱱ ᱪᱟᱥᱵᱟᱥ ᱨᱮᱦᱚᱸ ᱯᱟᱨᱚᱢᱜᱚᱢ, ᱚᱱᱟ ᱥᱟᱶᱛᱮ ᱡᱟᱹᱛᱤ ᱥᱟᱶᱛᱟ ᱵᱟᱧᱪᱟᱣ ᱠᱟᱹᱢᱤ ᱦᱚᱨᱟ ᱨᱮᱦᱚᱸ, ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱱᱩᱠᱤᱱ ᱫᱚ ᱳᱰᱤᱥᱟ ᱯᱨᱚᱫᱮᱥ ᱥᱴᱮᱴ ᱯᱨᱮᱥᱤᱰᱮᱱᱴ ᱦᱚᱸ ᱠᱟᱱᱟ ᱠᱤᱱ᱾ ᱛᱮᱦᱮᱧ ᱥᱚᱢᱟᱡᱽ ᱨᱮᱱᱟᱜ ᱫᱩᱠ ᱦᱚᱸ, ᱥᱟᱶᱛᱮ ᱟᱹᱠᱤᱱᱟᱜ ᱚᱲᱟᱜ ᱫᱩᱣᱟᱹᱨ ᱫᱩᱠ, ᱥᱟᱶᱛᱮ ᱟᱹᱠᱤᱱ ᱦᱚᱸ ᱛᱮᱦᱮᱧ ᱱᱚᱰᱮ ᱠᱤᱱ ᱛᱤᱸᱜᱩ ᱠᱮᱴᱮᱡ ᱟᱠᱟᱱᱟ ᱱᱚᱣᱟ ᱞᱮᱠᱟᱱᱟᱜ ᱰᱟᱦᱟᱨ ᱛᱮ᱾ ᱢᱮᱰᱟᱢ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱫᱟᱨᱟᱢ᱾ ᱟᱹᱰᱤ ᱟᱹᱰᱤ ᱥᱟᱨᱦᱟᱣ ᱟᱨ ᱥᱟᱱᱟᱢ ᱠᱚ ᱡᱚᱦᱟᱨ᱾ ᱟᱫᱚ ᱛᱮᱦᱮᱧ ᱡᱮ ᱱᱚᱣᱟ ᱢᱤᱫᱴᱟᱝ ᱱᱟᱣᱟ ᱴᱮᱠᱱᱳᱞᱚᱡᱤ ᱞᱮᱠᱟᱛᱮ ᱟᱹᱵᱤᱱ ᱵᱤᱱ ᱪᱟᱥᱮᱜᱼᱟ, ᱮᱢᱟᱱ ᱛᱮᱢᱟᱱ ᱟᱹᱰᱤ ᱞᱮᱠᱟᱱᱟᱜ, ᱯᱩᱨᱟᱹ ᱢᱟᱱᱮ ᱪᱮᱨᱦᱟ ᱦᱩᱲᱩ ᱠᱚ ᱫᱟᱨᱮ ᱠᱚᱜ ᱠᱟᱱᱟ, ᱟᱨ ᱟᱣᱟᱨᱰ ᱠᱚᱦᱚᱸ ᱵᱤᱱ ᱧᱟᱢ ᱟᱠᱟᱜᱼᱟ, ᱱᱟᱯᱟᱭ ᱱᱚᱰᱮ ᱠᱷᱚᱱ ᱟᱭ ᱤᱱᱠᱟᱢ ᱦᱚᱸ ᱦᱩᱭᱩᱜ ᱠᱟᱱᱟ᱾ ᱱᱚᱣᱟ ᱠᱚ ᱪᱮᱫ ᱞᱮᱠᱟᱛᱮ ᱥᱚᱢᱵᱷᱚᱵ ᱦᱩᱭ ᱫᱟᱲᱮᱭᱟᱜ ᱠᱟᱱᱟ? ᱱᱚᱣᱟ ᱠᱚᱫᱚ ᱱᱚᱜᱼᱚᱭ ᱢᱮᱥᱤᱱ ᱛᱷᱨᱩ ᱛᱮᱜᱮ᱾ ᱟᱫᱚ ᱱᱚᱣᱟ ᱩᱱᱠᱩ ᱡᱟᱦᱟᱸᱭ ᱠᱚᱠᱚ ᱮᱦᱚᱵ ᱟᱠᱟᱫᱼᱟ, ᱱᱩᱠᱩ ᱫᱚ ᱥᱤᱥᱟ ᱠᱳᱢᱯᱟᱱᱤ ᱵᱟᱞᱟ, ᱮᱨᱤ, ᱩᱱᱠᱩ ᱮᱨᱤ ᱨᱮᱜᱮ ᱥᱤᱥᱟ ᱠᱚ ᱠᱟᱹᱢᱤ ᱠᱟᱱᱟ᱾ ᱟᱫᱚ ᱱᱩᱠᱩ ᱠᱚ ᱟᱵᱚ ᱴᱨᱟᱭ ᱞᱮᱠᱟ ᱠᱚ ᱪᱟᱥ ᱦᱚᱪᱚᱭᱮᱫ ᱵᱚᱱᱟ᱾ ᱟᱫᱚ ᱱᱚᱣᱟ ᱠᱚ ᱢᱟᱲᱟᱝ ᱵᱤᱥᱣᱟᱥ ᱫᱚ ᱦᱚᱲ ᱵᱟᱠᱚ ᱵᱤᱥᱣᱟᱥᱚᱜ ᱠᱟᱱ ᱛᱟᱦᱮᱱ ᱡᱮ ᱱᱚᱝᱠᱟ ᱵᱤᱱᱟᱹ ᱠᱟᱰᱷᱟᱱ ᱵᱤᱱᱟᱹ ᱦᱮᱲᱦᱮᱫ ᱛᱮᱫᱚ ᱵᱟᱭ ᱦᱩᱭᱩᱜᱼᱟ ᱢᱮᱱᱛᱮ᱾ ᱟᱫᱚ ᱤᱧ ᱢᱮᱱ ᱠᱮᱫᱼᱟ, ᱵᱟᱝᱟ᱾ ᱢᱟᱱᱮ ᱟᱹᱵᱤᱱ ᱫᱚ ᱦᱮᱲᱦᱮᱫ ᱦᱚᱸ ᱵᱟᱝᱟ, ᱦᱳᱭ, ᱠᱟᱰᱷᱟᱱ ᱦᱚᱸ ᱵᱟᱝᱟ? ᱠᱟᱰᱷᱟᱱ ᱦᱚᱸ ᱵᱟᱝᱟ᱾ ᱮᱱᱠᱷᱟᱱ ᱪᱮᱫ ᱞᱮᱠᱟ ᱦᱩᱲᱩ ᱫᱚᱵᱤᱱ ᱞᱟᱜᱟᱣ ᱠᱮᱫᱟ? ᱚᱱᱟ ᱫᱚ ᱚᱱᱟ ᱥᱤᱰ ᱰᱨᱤᱞ ᱢᱮᱥᱤᱱ ᱛᱮ ᱚᱱᱟ ᱫᱚᱞᱤᱧ ᱮᱨ ᱟᱠᱟᱜᱼᱟ᱾ ᱴᱨᱟᱠᱴᱚᱨ ᱨᱮ ᱞᱟᱜᱟᱜᱼᱟ᱾ ᱟᱨ ᱚᱱᱟ ᱫᱚ ᱠᱷᱚᱛ ᱢᱤᱫ ᱥᱮᱫ ᱨᱮ ᱟᱨ ᱦᱩᱲᱩ ᱢᱤᱫ ᱥᱮᱫ ᱨᱮ, ᱟᱨ ᱞᱟᱭᱤᱱ ᱞᱟᱭᱤᱱ 8 ᱞᱟᱭᱤᱱ ᱛᱮ ᱱᱚᱣᱟ ᱫᱚ ᱜᱟᱨ ᱤᱫᱤᱜᱼᱟ᱾ ᱟᱪᱪᱷᱟ᱾ ᱟᱨ ᱱᱚᱣᱟ 10-15 ᱫᱤᱱ ᱦᱩᱭᱮᱱ ᱠᱷᱟᱱ ᱫᱚ ᱱᱚᱣᱟ ᱨᱟᱱ ᱠᱚ ᱮᱢ ᱦᱩᱭᱩᱜᱼᱟ᱾ ᱟᱨ ᱱᱚᱣᱟ ᱨᱟᱱ ᱠᱚ ᱮᱢ ᱮᱱᱠᱷᱟᱱ ᱫᱚ ᱜᱷᱟᱥ ᱜᱩᱡᱩᱜᱼᱟ ᱟᱡ ᱛᱮᱜᱮ᱾ ᱟᱨ ᱠᱚᱢ ᱫᱟᱜ ᱛᱮᱦᱚᱸ ᱦᱩᱭᱩᱜᱼᱟ, ᱫᱟᱜ ᱡᱩᱫᱤ ᱦᱚᱸ ᱵᱟᱭ ᱫᱟᱜ ᱜᱚᱫᱟ, ᱡᱷᱤᱴᱤᱠ ᱢᱤᱴᱤᱠ ᱫᱟᱜ ᱛᱮᱦᱚᱸ ᱜᱮᱞᱮ ᱵᱤᱞᱤᱜᱼᱟ᱾ ᱢᱟᱱᱮ ᱚᱱᱠᱟ ᱟᱵᱚ ᱥᱟᱱᱛᱟᱲ ᱦᱤᱥᱟᱹᱵ ᱛᱮ ᱱᱚᱣᱟ ᱡᱟᱦᱟᱸ ᱠᱮᱫᱟᱨ ᱧᱮᱞᱚᱜ ᱠᱟᱱᱟ, ᱢᱤᱫᱴᱟᱝ ᱠᱮᱫᱟᱨ ᱠᱷᱚᱱ ᱚᱱᱠᱟ ᱛᱤᱱᱟᱹᱜ ᱢᱚᱱ ᱪᱮ ᱪᱮᱫ ᱞᱮᱠᱟ ᱟᱹᱵᱤᱱ ᱢᱤᱫᱴᱟᱝ ᱟᱭ ᱟᱹᱵᱤᱱ ᱦᱩᱲᱩ? ᱢᱟᱱᱮ ᱱᱚᱝᱠᱟ ᱮᱠᱚᱨ ᱦᱤᱥᱟᱹᱵ ᱛᱮ ᱞᱮᱠᱷᱟᱜᱼᱟ, ᱚᱱᱠᱟ ᱫᱚ ᱢᱟᱲᱟᱝ ᱫᱷᱟᱣ ᱦᱚᱸᱧ ᱪᱟᱥ ᱞᱟᱜᱼᱟ᱾ ᱟᱫᱚ ᱡᱟᱦᱟᱸ ᱞᱮᱠᱟ ᱞᱮᱠᱷᱟ ᱨᱮᱠᱚ ᱧᱟᱢ ᱠᱮᱜᱼᱟ ᱡᱮ ᱠᱩᱭᱤᱱᱴᱟᱞ ᱯᱨᱚᱛᱤ ᱞᱮᱠᱟ᱾ ᱦᱳᱭ, ᱦᱳᱭ, ᱮᱠᱚᱨ ᱯᱤᱪᱷᱤ 22 ᱠᱩᱭᱤᱱᱴᱟᱞ ᱠᱟᱛᱮᱫ ᱦᱩᱭ ᱟᱠᱟᱱᱟ ᱚᱱᱟ ᱜᱷᱩᱴᱩ ᱨᱮ᱾ ᱟᱨ ᱚᱱᱠᱟ ᱫᱟᱜ ᱡᱟᱭᱜᱟ ᱠᱚᱨᱮ ᱫᱚ 26 ᱠᱩᱭᱤᱱᱴᱟᱞ ᱦᱚᱸ ᱦᱩᱭ ᱟᱠᱟᱱᱟ᱾ ᱟᱪᱪᱷᱟ᱾ ᱟᱨ 27 ᱠᱩᱭᱤᱱᱴᱟᱞ ᱦᱚᱸ ᱦᱩᱭ ᱟᱠᱟᱱᱟ᱾ ᱟᱨ ᱱᱚᱣᱟ DSR ᱛᱮᱫᱚ ᱰᱟᱭᱨᱮᱠᱴ ᱱᱚᱣᱟ ᱥᱤᱰ ᱰᱨᱤᱞ ᱢᱮᱥᱤᱱ ᱛᱮ᱾ ᱟᱫᱚ ᱟᱹᱵᱤᱱ ᱦᱚᱸᱛᱚ ᱢᱟᱱᱮ ᱟᱹᱛᱩ ᱫᱤᱥᱚᱢ ᱨᱮᱱ ᱢᱤᱫᱴᱤᱡ ᱛᱤᱨᱞᱟᱹ ᱦᱚᱯᱚᱱ ᱠᱟᱱ ᱜᱮᱭᱟᱵᱤᱱ᱾ ᱮᱴᱟᱜ ᱛᱤᱨᱞᱟᱹ ᱦᱚᱯᱚᱱ ᱠᱚ ᱡᱟᱦᱟᱸ ᱞᱮᱠᱟ ᱩᱱᱠᱩ ᱪᱩᱞᱦᱟᱹ ᱨᱮ ᱥᱮᱸᱜᱮᱞ ᱡᱩᱞ, ᱫᱟᱠᱟ ᱤᱥᱤᱱ, ᱚᱱᱠᱟᱱ ᱦᱚᱲ ᱠᱟᱱ ᱜᱮᱭᱟᱵᱤᱱ, ᱚᱱᱟ ᱴᱚᱞᱟ ᱨᱮᱜᱮ ᱵᱤᱱ ᱛᱟᱦᱮᱱ ᱠᱟᱱᱟ, ᱠᱤᱱᱛᱩ ᱟᱠᱚ ᱠᱷᱚᱱ ᱱᱩᱱᱟᱹᱜ ᱰᱤᱯᱷᱟᱨᱮᱱᱥ ᱟᱹᱵᱤᱱ ᱪᱮᱫ ᱞᱮᱠᱟ ᱛᱮᱵᱤᱱ ᱦᱩᱭᱱᱟ? ᱦᱳᱭ, ᱱᱤᱛᱚᱜᱟᱜ ᱥᱚᱢᱚᱭ ᱨᱮ ᱟᱹᱰᱤ ᱯᱩᱭᱥᱟᱹ ᱴᱟᱠᱟ ᱦᱚᱸ ᱞᱟᱹᱠᱛᱤᱭᱟᱱ ᱡᱤᱱᱤᱥ ᱠᱟᱱ ᱜᱮᱭᱟ᱾ ᱟᱨ ᱱᱚᱣᱟ ᱥᱮᱸᱜᱮᱞ ᱚᱵᱷᱤᱭᱟᱱ ᱨᱮᱦᱚᱸ ᱡᱩᱲᱟᱹᱭ ᱢᱤᱱᱟᱹᱧᱟ ᱥᱟᱞᱠᱷᱟᱱ ᱢᱩᱨᱢᱩ ᱥᱟᱞᱟᱜ, ᱨᱟᱥᱴᱨᱤᱭᱚ ᱱᱮᱛᱟ ᱥᱟᱞᱠᱷᱟᱱ ᱢᱩᱨᱢᱩ, ᱡᱤᱣᱤᱫ ᱵᱚᱸᱜᱟ ᱡᱟᱦᱟᱸᱭ ᱫᱚᱵᱚ ᱢᱮᱛᱟᱭ ᱠᱟᱱᱟ᱾ ᱟᱫᱚ ᱱᱩᱠᱤᱱ ᱥᱟᱞᱟᱜ ᱡᱩᱲᱟᱹᱭ ᱢᱤᱱᱟᱹᱧᱟ, ᱤᱧ ᱴᱷᱮᱱ ᱴᱟᱠᱟ ᱯᱩᱭᱥᱟᱹ ᱵᱟᱹᱪᱩᱜ ᱟᱹᱱᱤᱡ, ᱮᱱᱠᱷᱟᱱ ᱡᱟᱦᱟᱸ ᱞᱮᱠᱟᱛᱮ ᱢᱤᱫᱴᱤᱡ ᱠᱟᱢᱟᱣ ᱢᱟ ᱦᱩᱭᱩᱜ ᱜᱮᱭᱟ, ᱵᱟᱡᱟᱨ ᱦᱟᱡᱟᱨ ᱢᱟ ᱵᱟᱭ ᱪᱟᱞᱟᱜ ᱥᱟᱱᱟᱧᱟ᱾ ᱚᱱᱟ ᱞᱟᱹᱜᱤᱫ ᱡᱟᱦᱟᱸ ᱛᱤᱱᱟᱹᱜ ᱦᱚᱲᱟᱜ ᱵᱟᱹᱫᱽ ᱵᱟᱹᱭᱦᱟᱹᱲ ᱠᱚ ᱯᱩᱲᱤᱭᱟᱹ ᱜᱤᱰᱤᱜ ᱠᱟᱱᱟ ᱞᱤᱡ ᱟᱠᱟᱨ ᱛᱮ, ᱚᱱᱠᱟ ᱠᱚᱛᱮ ᱥᱟᱵ ᱤᱧ᱾ ᱟᱨ ᱱᱚᱣᱟ ᱫᱚ ᱤᱧᱟᱹᱜ ᱱᱤᱡᱚᱨ ᱵᱟᱹᱫᱽ ᱫᱚ ᱵᱟᱝ ᱠᱟᱱᱟ, ᱟᱨ ᱱᱚᱣᱟ ᱫᱚ ᱟᱞᱮ ᱢᱟᱨᱰᱤ ᱦᱚᱲᱟᱜ ᱵᱟᱹᱫᱽ ᱠᱟᱱ ᱜᱮᱭᱟ, ᱡᱚᱭᱚᱱᱛᱤ ᱢᱟᱨᱰᱤ᱾ ᱟᱫᱚ ᱩᱱᱤ ᱤᱧᱮ ᱮᱢ ᱟᱠᱟᱣᱫᱤᱧᱟ, "ᱪᱚᱞᱚ ᱱᱚᱣᱟ ᱠᱚ ᱪᱟᱥ ᱢᱮ, ᱟᱨ ᱟᱢ ᱢᱟ ᱱᱚᱣᱟ ᱢᱤᱴᱤᱝ ᱥᱤᱴᱤᱝ ᱠᱚᱢ ᱫᱟᱬᱟᱱ ᱠᱟᱱᱟ, ᱟᱨ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱜᱮ ᱡᱚᱛᱚ ᱦᱚᱲ ᱞᱟᱹᱜᱤᱫ ᱮᱢ ᱫᱟᱬᱟᱱ ᱠᱟᱱᱟ, ᱟᱨ ᱡᱤᱣᱤᱫ ᱵᱚᱸᱜᱟ ᱥᱟᱞᱠᱷᱟᱱ ᱢᱩᱨᱢᱩᱢ ᱜᱚᱲᱚᱣᱟᱭ ᱠᱟᱱᱟ, ᱟᱫᱚ ᱱᱚᱣᱟ ᱵᱟᱹᱫᱽ ᱠᱚ ᱪᱟᱥ ᱢᱮ, ᱟᱨ ᱱᱚᱣᱟ ᱠᱚ ᱨᱮᱭᱟᱜ ᱯᱩᱭᱥᱟᱹ ᱠᱚᱛᱮ ᱜᱮ ᱚᱱᱟ ᱠᱚ ᱧᱮᱞ ᱢᱮ ᱠᱟᱹᱢᱤ ᱠᱚᱛᱟᱢ᱾" ᱟᱫᱚ ᱱᱚᱰᱮ ᱢᱤᱫᱴᱟᱝ ᱠᱟᱛᱷᱟ ᱨᱟᱠᱟᱵᱼᱟ ᱡᱮ ᱱᱤᱛᱚᱜ ᱡᱟᱦᱟᱸ ᱱᱚᱣᱟ ᱦᱩᱭᱩᱜ ᱠᱟᱱᱟ, ᱟᱹᱵᱤᱱ ᱛᱮᱦᱮᱧ ᱨᱟᱥᱴᱨᱤᱭᱚ ᱞᱮᱵᱮᱞ ᱨᱮ ᱢᱤᱫᱴᱟᱝ ᱟᱹᱵᱤᱱ ᱢᱟᱹᱱ ᱥᱤᱨᱯᱟᱹ ᱠᱚᱦᱚᱸ ᱵᱤᱱ ᱧᱟᱢ ᱛᱤᱭᱳᱜ ᱟᱠᱟᱫᱼᱟ᱾ ᱟᱹᱵᱤᱱ ᱢᱤᱫᱴᱤᱡ ᱛᱤᱨᱞᱟᱹ ᱦᱚᱯᱚᱱ ᱠᱟᱱᱟ ᱵᱤᱱ, ᱱᱩᱱᱟᱹᱜ ᱢᱟᱨᱟᱝ ᱨᱤᱠᱥ ᱛᱮᱦᱮᱧ ᱟᱹᱵᱤᱱᱟᱜ ᱵᱚᱦᱚᱜ ᱪᱮᱛᱟᱱ ᱨᱮ ᱢᱮᱱᱟᱜᱼᱟ, ᱦᱟᱢᱟᱞ ᱠᱚ ᱱᱟᱥᱮᱱᱟᱜ ᱫᱩᱠ ᱦᱟᱨᱠᱮᱛ ᱡᱟᱦᱟᱱᱟᱜ ᱮᱴᱠᱮᱴᱚᱬᱮ ᱵᱤᱱ ᱵᱩᱡᱷᱟᱹᱣᱮᱫᱼᱟ ᱪᱮ ᱵᱟᱝ? ᱛᱟᱨᱯᱚᱨᱮ ᱥᱟᱦᱚᱥ ᱦᱚᱸ ᱪᱮᱫ ᱞᱮᱠᱟ ᱛᱮᱵᱤᱱ ᱥᱟᱦᱚᱥ ᱠᱮᱜᱼᱟ? ᱛᱮᱦᱮᱧ ᱢᱟ ᱢᱤᱫ ᱦᱚᱲ ᱢᱟ ᱵᱟᱹᱫᱽ ᱵᱟᱹᱭᱦᱟᱹᱲ ᱨᱮ ᱦᱮᱲᱦᱮᱫ ᱦᱚᱸ ᱥᱟᱢᱟᱱᱱᱚ ᱢᱟᱱᱮ ᱞᱟᱸᱜᱟᱜ ᱟᱠᱚ, ᱵᱟᱠᱷᱟᱱ XYZ ᱪᱮᱫ ᱪᱚᱝ, ᱤᱧ ᱫᱚ ᱛᱤᱨᱞᱟᱹ ᱦᱚᱯᱚᱱ ᱩᱱᱟᱹᱜ ᱵᱟᱹᱧ ᱠᱟᱹᱢᱤ ᱫᱟᱲᱮᱭᱟᱜᱼᱟ, ᱪᱮᱫ ᱪᱚ ᱱᱟᱦᱟᱜ᱾ ᱢᱮᱱᱠᱷᱟᱱ ᱟᱹᱵᱤᱱ ᱛᱤᱨᱞᱟᱹ ᱦᱚᱯᱚᱱ ᱠᱟᱛᱮ ᱱᱩᱱᱟᱹᱜ ᱠᱟᱢᱭᱟᱵᱤ ᱧᱮᱞ ᱧᱟᱢᱚᱜ ᱠᱟᱱᱟ᱾ ᱦᱳᱭ, ᱟᱫᱚ ᱚᱱᱟ ᱠᱚᱫᱚ ᱥᱚᱢᱵᱷᱚᱵ ᱠᱟᱛᱷᱟ ᱠᱟᱱ ᱜᱮᱭᱟ᱾ ᱩᱱᱟᱹᱜ ᱢᱟᱵᱤᱱ ᱫᱟᱬᱟᱱ ᱜᱮᱭᱟ, ᱦᱚᱲ ᱪᱟᱹᱠᱨᱤ ᱵᱟᱹᱦᱩ ᱠᱚᱠᱚ ᱛᱟᱦᱮᱱ ᱠᱟᱱᱟ ᱚᱲᱟᱜ ᱠᱚᱨᱮ, ᱩᱱᱠᱩ ᱦᱚᱸ ᱡᱚᱢ ᱠᱟᱛᱮ ᱮᱠᱥᱟᱨᱥᱟᱭᱤᱡᱽ ᱠᱚ ᱫᱟᱬᱟᱱ ᱠᱟᱱ ᱜᱮᱭᱟ᱾ ᱟᱫᱚ ᱤᱧ ᱫᱚ ᱚᱱᱟ ᱠᱚᱧ ᱠᱟᱹᱢᱤ ᱵᱟᱲᱟᱭᱟ, ᱮᱠᱥᱟᱨᱥᱟᱭᱤᱡᱽ ᱠᱚᱛᱮᱧ ᱱᱚᱰᱮ ᱜᱮ ᱦᱩᱭᱩᱜ ᱠᱟᱱᱟ᱾ ᱟᱫᱚ ᱱᱚᱜᱼᱚᱭ 50 ᱮᱠᱚᱨ ᱢᱮᱱᱟᱜ, ᱚᱠᱚᱭ ᱠᱚᱲᱟ ᱦᱚᱯᱚᱱ ᱦᱚᱸ ᱵᱟᱹᱧ ᱦᱚᱪᱚ ᱟᱠᱟᱫ ᱠᱚᱣᱟ, ᱤᱧ ᱛᱮᱜᱮ ᱥᱟᱨ ᱠᱚᱧ ᱮᱨᱟ᱾ ᱟᱨ ᱥᱯᱨᱮ ᱫᱚᱠᱚ ᱜᱚᱲᱚᱣᱟᱫᱤᱧᱟ ᱠᱚᱲᱟ ᱠᱚ, ᱟᱵᱚᱨᱮᱱ ᱥᱮᱸᱜᱮᱞ ᱴᱤᱢ ᱜᱮ᱾ ᱟᱫᱚ ᱚᱱᱟ ᱞᱟᱹᱜᱤᱫ ᱥᱤᱥᱟ ᱮᱱᱰ ᱥᱮᱸᱜᱮᱞ ᱪᱟᱹᱥᱤ, ᱱᱚᱝᱠᱟᱧ ᱧᱩᱛᱩᱢ ᱟᱠᱟᱫᱼᱟ᱾ ᱟᱹᱰᱤ ᱱᱟᱯᱟᱭ ᱠᱟᱛᱷᱟ᱾ ᱟᱫᱚ ᱟᱹᱵᱤᱱ ᱱᱚᱝᱠᱟ ᱵᱤᱱ ᱩᱭᱦᱟᱹᱨ ᱛᱤᱭᱳᱜᱮᱜᱼᱟ ᱡᱮ ᱵᱟᱝᱟ ᱛᱮᱦᱮᱧ ᱱᱚᱣᱟ ᱞᱮᱵᱮᱞ ᱛᱮ ᱥᱮᱱ ᱠᱟᱛᱮᱫ ᱟᱹᱵᱤᱱ ᱥᱟᱠᱥᱮᱥ ᱵᱤᱱ ᱧᱟᱢ ᱟᱠᱟᱫᱼᱟ, ᱥᱟᱠᱥᱮᱥ ᱨᱮᱴ, ᱟᱨᱦᱚᱸ ᱦᱚᱲ ᱠᱚ ᱱᱚᱣᱟ ᱨᱮᱱᱟᱜ ᱱᱚᱞᱮᱡᱽ ᱥᱮᱭᱟᱨ ᱨᱮᱱᱟᱜ ᱚᱱᱠᱟᱱᱟᱜ ᱡᱟᱦᱟᱸ ᱯᱨᱚᱱᱟᱞᱤ ᱟᱹᱵᱤᱱᱟᱜ ᱪᱮᱫ ᱵᱤᱱ ᱵᱮᱵᱚᱥᱛᱷᱟ ᱟᱠᱟᱫᱼᱟ? ᱱᱚᱰᱮ ᱦᱚᱸ ᱟᱹᱰᱤ ᱦᱚᱲ 6-7 ᱡᱚᱱ ᱜᱟᱛᱮ ᱠᱚᱧ ᱪᱟᱥ ᱦᱚᱪᱚ ᱠᱮᱫ ᱠᱚᱣᱟ, ᱟᱨ ᱵᱚᱦᱚᱲᱫᱟ ᱵᱞᱚᱠ ᱦᱚᱸᱧ ᱪᱟᱥ ᱦᱚᱪᱚ ᱟᱠᱟᱫ ᱠᱚᱣᱟ, ᱟᱨ ᱛᱟᱲᱟᱯᱟᱹᱛᱤ ᱥᱮᱫ ᱦᱚᱸᱧ ᱪᱟᱥ ᱦᱚᱪᱚ ᱟᱠᱟᱫ ᱠᱚᱣᱟ, ᱟᱨ ᱵᱟᱱᱫᱩ ᱫᱟᱜ ᱠᱚᱧ ᱪᱟᱥ ᱦᱚᱪᱚ ᱟᱠᱟᱫ ᱠᱚᱣᱟ᱾ ᱢᱟᱱᱮ ᱤᱧᱟᱹᱜ ᱜᱟᱹᱰᱤ ᱠᱚ ᱤᱫᱤ ᱵᱟᱲᱟ ᱠᱟᱛᱮ ᱜᱮ, ᱱᱚᱣᱟ ᱧᱮᱞ ᱦᱚᱪᱚ ᱞᱟᱹᱜᱤᱫ᱾ ᱦᱚᱲᱟᱜ ᱯᱟᱹᱛᱭᱟᱹᱣ ᱵᱟᱹᱱᱩᱜ, ᱱᱤᱛᱚᱜ ᱵᱚᱠᱟ ᱜᱮᱭᱟᱭ, ᱯᱟᱜᱟᱞ ᱜᱮᱭᱟᱭ, ᱪᱤᱠᱟ ᱜᱮᱭᱟᱭ, ᱟᱹᱰᱤ ᱜᱟᱱ ᱠᱚ ᱫᱚᱥ ᱠᱤᱫᱤᱧᱟ᱾ ᱟᱫᱚ ᱮᱱᱛᱮ ᱦᱟᱛᱮ ᱦᱚᱸ ᱢᱮᱱᱮᱫ ᱟᱹᱧ, ᱟᱪᱪᱷᱟ ᱪᱚᱞᱚ ᱟᱯᱮ ᱦᱚᱸ ᱠᱟᱹᱴᱤᱡ ᱪᱟᱥ ᱞᱮᱯᱮ, ᱧᱮᱞ ᱞᱮᱯᱮ, ᱤᱡᱤ ᱛᱮ ᱦᱩᱭᱩᱜ ᱠᱟᱱᱟ᱾ ᱱᱚᱣᱟ ᱢᱟ ᱨᱚᱦᱚᱭ ᱠᱮᱜ ᱟᱹᱧ ᱟᱨ ᱤᱧ ᱫᱚ ᱪᱮᱫ ᱦᱚᱸ ᱵᱟᱹᱧ ᱧᱮᱧᱮᱞ ᱠᱟᱱᱟ, ᱦᱤᱡᱩᱜ ᱠᱟᱹᱱᱟᱹᱧ, ᱫᱟᱜ ᱢᱮᱱᱟᱜ ᱵᱟᱹᱱᱩᱜ ᱴᱷᱤᱠ ᱜᱮᱭᱟ, ᱟᱨᱚ ᱢᱤᱴᱤᱝ ᱥᱤᱴᱤᱝ ᱠᱚᱦᱚᱸ ᱟᱨᱟᱢ ᱛᱤᱧ ᱪᱟᱞᱟᱣ ᱫᱟᱲᱮᱭᱟᱜᱼᱟ᱾ ᱟᱫᱚ ᱱᱚᱣᱟ ᱫᱚ ᱱᱤᱛᱚᱜ ᱫᱚ, ᱱᱚᱣᱟ ᱫᱚ ᱢᱤᱫ ᱵᱷᱟᱜᱽ ᱫᱚ ᱡᱟᱦᱟᱸᱭᱟᱜ ᱵᱟᱹᱫᱤᱧ ᱪᱟᱥ ᱟᱠᱟᱫ ᱩᱱᱤᱧ ᱮᱢᱟᱭᱟ, ᱟᱨ ᱢᱤᱫ ᱵᱷᱟᱜᱽ ᱫᱚ ᱤᱧᱤᱧ ᱦᱟᱛᱟᱣᱟ, ᱟᱨ ᱵᱟᱨ ᱵᱷᱟᱜᱽ ᱫᱚ ᱡᱤᱣᱤᱫ ᱵᱚᱸᱜᱟ ᱥᱟᱞᱠᱷᱟᱱ ᱢᱩᱨᱢᱩᱧ ᱮᱢᱟᱭᱟ᱾ ᱱᱚᱣᱟ ᱠᱟᱨᱚᱱ ᱛᱮ ᱢᱤᱫᱴᱤᱡ ᱫᱚ ᱟᱡᱟᱜ ᱯᱚᱨᱤᱵᱟᱨ ᱞᱟᱹᱜᱤᱫ ᱟᱨ ᱢᱤᱫᱴᱤᱡ ᱫᱚ ᱥᱚᱢᱟᱡᱽ ᱠᱟᱹᱢᱤ ᱞᱟᱹᱜᱤᱫ᱾ ᱟᱹᱰᱤ ᱟᱹᱰᱤ ᱥᱟᱨᱦᱟᱣ ᱢᱮᱰᱟᱢ᱾ ᱟᱨ ᱱᱤᱛᱚᱜ ᱟᱵᱚ ᱛᱟᱞᱟᱨᱮ ᱢᱟᱱᱚᱛᱟᱱ ᱜᱚᱢᱠᱮ ᱛᱤᱠᱤᱱ ᱦᱚᱸ ᱱᱚᱰᱮ ᱩᱯᱚᱥᱛᱷᱤᱛ ᱢᱮᱱᱟᱜ ᱠᱤᱱ ᱜᱮᱭᱟ᱾ ᱩᱱᱠᱤᱱ ᱦᱚᱸ ᱱᱚᱣᱟ ᱠᱤᱱ ᱦᱤᱨᱤ ᱤᱫᱤ ᱠᱮᱜᱼᱟ ᱡᱮ ᱛᱮᱦᱮᱧ ᱢᱤᱫᱴᱤᱡ ᱥᱮᱸᱜᱮᱞ ᱯᱚᱨᱤᱵᱟᱨ ᱨᱤᱱᱤᱡ ᱱᱩᱱᱟᱹᱜ ᱱᱟᱯᱟᱭ ᱛᱮᱦᱮᱧ ᱪᱟᱹᱥᱤ ᱪᱮᱛᱟᱱ ᱨᱮ ᱰᱮᱵᱷᱞᱚᱯᱢᱮᱱᱴ ᱨᱮᱱᱟᱜ ᱦᱚᱨ ᱰᱟᱦᱟᱨ ᱨᱮ ᱢᱮᱱᱟᱜ ᱠᱤᱱᱟ᱾ ᱛᱚ ᱜᱚᱢᱠᱮ, ᱟᱹᱵᱤᱱ ᱦᱚᱸ ᱛᱮᱦᱮᱧ ᱵᱤᱱ ᱧᱮᱞ ᱠᱮᱫ ᱜᱮᱭᱟ ᱯᱷᱤᱡᱤᱠᱟᱞᱤ ᱱᱚᱰᱮ ᱪᱮᱫ ᱞᱮᱠᱟ ᱱᱚᱣᱟ ᱨᱮᱱᱟᱜ ᱥᱟᱠᱥᱮᱥ ᱨᱮᱴ᱾ ᱱᱚᱣᱟ ᱠᱚ ᱤᱫᱤ ᱠᱟᱛᱮᱫ ᱟᱹᱵᱤᱱ ᱪᱮᱫ ᱵᱤᱱ ᱩᱭᱦᱟᱹᱨ ᱵᱷᱟᱹᱵᱤᱭᱮᱫᱼᱟ ᱡᱮ ᱟᱵᱚ ᱢᱟᱨᱮ ᱴᱮᱠᱱᱳᱞᱚᱡᱤ ᱠᱷᱚᱱ ᱱᱟᱣᱟ ᱴᱮᱠᱱᱳᱞᱚᱡᱤ ᱢᱤᱫᱴᱟᱝ ᱟᱯᱱᱟᱨ ᱞᱟᱹᱜᱤᱫ ᱛᱮ ᱛᱤᱱᱟᱹᱜ ᱞᱟᱹᱠᱛᱤ ᱯᱟᱲᱟᱣ ᱠᱟᱱᱟ ᱢᱮᱱᱛᱮ? ᱢᱟᱞᱦᱚᱢ ᱢᱟᱨᱰᱤ, ᱤᱧ ᱥᱮᱫ ᱠᱷᱚᱱ, ᱟᱞᱮ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱡᱮ ᱪᱟᱥᱵᱟᱥ ᱨᱮᱦᱚᱸ ᱢᱤᱫᱴᱟᱝ ᱱᱟᱣᱟ ᱰᱟᱦᱟᱨ ᱟᱯᱱᱟᱨ ᱠᱟᱛᱮ ᱱᱚᱜᱼᱚᱭ ᱦᱚᱲ ᱠᱚᱦᱚᱸᱭ ᱪᱮᱫ ᱠᱚ ᱠᱟᱱᱟ᱾ ᱟᱨ ᱱᱚᱣᱟ ᱫᱚ ᱟᱹᱰᱤ ᱥᱟᱦᱚᱥ ᱨᱮᱭᱟᱜ ᱠᱟᱛᱷᱟ ᱠᱟᱱᱟ, ᱜᱚᱨᱚᱵᱽ ᱨᱮᱭᱟᱜ ᱠᱟᱛᱷᱟ ᱦᱚᱸ ᱠᱟᱱᱟ ᱡᱮ ᱡᱤᱞᱟᱹ ᱨᱮ, ᱨᱟᱡᱽ ᱨᱮ, ᱫᱤᱥᱚᱢ ᱨᱮᱦᱚᱸ ᱢᱤᱫᱴᱟᱝ ᱱᱩᱭᱟᱜ ᱪᱤᱱᱦᱟᱹᱣ ᱱᱤᱛ ᱢᱤᱫ ᱞᱮᱠᱟ ᱥᱟᱨᱦᱟᱣ ᱠᱚ ᱮᱢ ᱟᱠᱟᱣᱟᱫᱮᱭᱟ, ᱟᱣᱟᱨᱰ ᱨᱤᱣᱟᱨᱰ ᱠᱚ᱾ ᱟᱨ ᱥᱮᱸᱜᱮᱞ ᱚᱵᱷᱤᱭᱟᱱ ᱨᱮᱭᱟᱜ ᱠᱟᱹᱢᱤ ᱨᱮᱦᱚᱸ ᱱᱩᱭᱟᱜ ᱯᱩᱨᱟᱹ ᱜᱚᱲᱚ ᱢᱮᱱᱟᱜᱼᱟ᱾ ᱟᱨ ᱱᱚᱜᱼᱚᱭ ᱞᱟᱹᱭ ᱠᱮᱜᱼᱟ, ᱱᱚᱣᱟ ᱪᱟᱥ ᱨᱮᱭᱟᱜ ᱱᱤᱱᱟᱹᱜ ᱵᱷᱟᱜᱽ, ᱩᱱᱟᱹᱜ ᱵᱷᱟᱜᱽ ᱜᱚᱢᱠᱮ ᱟᱨ ᱥᱚᱢᱟᱡᱽ ᱞᱟᱹᱜᱤᱫ ᱤᱧ ᱮᱢᱚᱜᱼᱟ᱾ ᱛᱚ ᱱᱤᱱᱟᱹᱜ ᱜᱤᱧ ᱢᱮᱱ ᱫᱟᱲᱮᱭᱟᱜᱼᱟ, ᱱᱩᱭ ᱞᱮᱠᱟ ᱡᱮᱛᱮ ᱦᱚᱲ ᱜᱮᱠᱚ ᱫᱟᱲᱮᱭᱟᱜᱼᱟ ᱠᱚ ᱤᱪᱪᱷᱟ ᱞᱮᱠᱷᱟᱱ, ᱡᱮᱛᱮ ᱠᱟᱹᱢᱤ ᱜᱮ ᱜᱟᱱᱚᱜᱼᱟ ᱤᱪᱪᱷᱟ ᱞᱮᱠᱷᱟᱱ᱾ ᱞᱮᱠᱤᱱ ᱡᱩᱜᱽ ᱵᱚᱫᱚᱞᱚᱜ ᱥᱟᱞᱟᱜ, ᱥᱚᱢᱚᱭ ᱵᱚᱫᱚᱞᱚᱜ ᱥᱟᱞᱟᱜ ᱩᱭᱦᱟᱹᱨ ᱦᱚᱸ ᱵᱚᱫᱚᱞ ᱫᱚᱨᱠᱟᱨ᱾ ᱟᱨ ᱵᱟᱝᱠᱷᱟᱱ ᱟᱵᱚ ᱥᱟᱸᱜᱮ ᱟᱹᱫᱤᱵᱟᱹᱥᱤ ᱪᱮ ᱥᱟᱱᱛᱟᱞ ᱫᱚ ᱦᱟᱱᱮ ᱢᱟᱨᱮ ᱰᱟᱦᱟᱨ, ᱢᱟᱨᱮ ᱩᱭᱦᱟᱹᱨ, ᱚᱱᱟ ᱠᱚᱨᱮ ᱜᱮᱵᱚ ᱡᱷᱟᱹᱞᱤ ᱛᱷᱟᱹᱞᱤ ᱟᱠᱟᱱᱟ, ᱦᱟᱺᱰᱤ ᱧᱩ, ᱵᱩᱞᱩᱜ ᱨᱩᱢᱩᱜ, ᱰᱟᱸᱰᱚᱢ ᱵᱟᱨᱚᱱ, ᱰᱟᱹᱱ ᱯᱟᱱᱛᱮ᱾ ᱟᱫᱚ ᱪᱟᱥ ᱨᱮᱦᱚᱸ ᱱᱚᱜᱼᱚᱭ ᱱᱟᱣᱟ ᱞᱮᱠᱟᱱᱟᱜ ᱡᱟᱦᱟᱸ ᱦᱚᱨ ᱰᱟᱦᱟᱨ ᱢᱟᱞᱦᱚ ᱢᱟᱨᱰᱤ ᱥᱟᱵ ᱟᱠᱟᱫᱼᱟᱭ, ᱱᱚᱣᱟ ᱫᱚ ᱡᱮᱛᱮ ᱟᱹᱫᱤᱵᱟᱹᱥᱤ ᱠᱚ ᱞᱟᱹᱜᱤᱫ, ᱵᱟᱹᱠᱤ ᱠᱚ ᱞᱟᱹᱜᱤᱫ ᱦᱚᱸ ᱢᱤᱫᱴᱟᱝ ᱱᱟᱣᱟ ᱩᱫᱟᱦᱚᱨᱚᱱ ᱠᱟᱱᱟ᱾ ᱟᱨ ᱤᱧ ᱥᱮᱫ ᱠᱷᱚᱱ ᱫᱚ ᱱᱚᱜᱼᱚᱭ ᱛᱮᱦᱮᱧ ᱟᱡᱟᱜ ᱵᱟᱹᱫᱽ ᱵᱟᱹᱭᱦᱟᱹᱲ ᱧᱮᱧᱮᱞ ᱦᱚᱸ ᱵᱚ ᱦᱮᱡ ᱮᱱᱟ᱾ ᱟᱨ ᱢᱤᱫ ᱫᱷᱟᱣ ᱟᱹᱰᱤ ᱟᱹᱰᱤᱧ ᱥᱟᱨᱦᱟᱣᱮᱭᱟ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱱᱚᱜᱼᱚᱭ ᱯᱮ ᱧᱮᱞ ᱛᱤᱭᱳᱜ ᱠᱮᱫ ᱜᱮᱭᱟ ᱡᱮ ᱱᱤᱛᱚᱜ ᱱᱚᱰᱮ ᱱᱚᱣᱟ ᱱᱟᱣᱟ ᱴᱮᱠᱱᱳᱞᱚᱡᱤ ᱞᱮᱠᱟᱛᱮ ᱪᱟᱥᱵᱟᱥ ᱦᱩᱭ ᱟᱠᱟᱱᱟ᱾ ᱟᱨ ᱢᱤᱫ ᱵᱟᱨ ᱦᱚᱲ ᱱᱚᱰᱮ, ᱜᱚᱢᱠᱮ, ᱟᱹᱵᱤᱱ ᱱᱚᱣᱟ ᱵᱤᱱ ᱧᱮᱞ ᱠᱮᱜᱼᱟ, ᱟᱹᱵᱤᱱ ᱱᱚᱣᱟ ᱠᱚ ᱤᱫᱤ ᱠᱟᱛᱮ ᱫᱷᱟᱨᱚᱱᱟ ᱪᱮᱫ ᱛᱟᱹᱵᱤᱱ ᱦᱤᱡᱩᱜ ᱠᱟᱱᱟ? ᱱᱚᱣᱟ ᱧᱮᱞ ᱠᱟᱛᱮ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱥᱮᱫᱟᱭ ᱡᱟᱦᱟᱸ ᱞᱮᱠᱟ ᱯᱨᱚᱛᱷᱚᱢ ᱵᱚᱱ ᱮᱨᱟ, ᱤᱱᱟᱹ ᱯᱚᱨᱮ ᱠᱟᱰᱷᱟᱱᱟ ᱵᱚᱱ, ᱤᱱᱟᱹ ᱠᱷᱚᱱ ᱵᱟᱹᱴᱤᱭᱟᱹ ᱵᱚᱱ, ᱦᱮᱲᱦᱮᱫᱟ ᱵᱚᱱ, ᱟᱹᱰᱤᱜᱟᱱ ᱥᱚᱢᱚᱭ ᱛᱟᱦᱮᱸ ᱦᱟᱛᱟᱣᱟ᱾ ᱟᱨ ᱥᱟᱨ ᱠᱚᱦᱚᱸ ᱚᱱᱟ ᱨᱮᱫᱚ, ᱱᱚᱣᱟ ᱨᱮᱦᱚᱸ ᱤᱱᱟᱹᱜ ᱜᱮ ᱮᱨᱚᱜ ᱠᱟᱱᱟ᱾ ᱦᱟᱱᱟ ᱨᱮ ᱡᱟᱦᱟᱸ ᱛᱤᱱᱟᱹᱜ ᱮᱨᱚᱜᱼᱟ, ᱱᱤᱭᱟᱹ ᱨᱮᱦᱚᱸ, ᱱᱚᱣᱟ ᱢᱟ ᱢᱤᱫ ᱫᱷᱟᱣ ᱜᱮ ᱮᱨ ᱟᱠᱟᱱᱟ ᱯᱟᱞᱮ, ᱫᱚᱦᱲᱟ ᱟᱨ ᱵᱟᱝ ᱮᱨ ᱟᱠᱟᱱᱟ᱾ ᱟᱫᱚ ᱱᱚᱣᱟ ᱠᱚ ᱧᱮᱞ ᱠᱟᱛᱮ ᱟᱹᱰᱤ ᱠᱩᱥᱤ ᱞᱤᱧ ᱵᱩᱡᱷᱟᱹᱣᱮᱫᱼᱟ᱾ ᱟᱫᱚ ᱱᱚᱝᱠᱟᱱᱟᱜ ᱯᱨᱚᱬᱟᱞᱤ ᱦᱤᱡᱩᱜ ᱠᱟᱱ ᱫᱤᱱ ᱨᱮ ᱟᱹᱵᱤᱱ ᱦᱚᱸᱵᱤᱱ ᱟᱯᱱᱟᱨᱟ? ᱦᱚᱸ, ᱟᱹᱞᱤᱧ ᱱᱤᱦᱟᱹᱛ ᱞᱤᱧ ᱟᱯᱱᱟᱨᱟ᱾ ᱟᱨ ᱦᱚᱲ ᱦᱚᱸ ᱟᱹᱞᱤᱧ ᱥᱩᱨ ᱠᱚᱨᱮ ᱟᱹᱞᱤᱧ ᱜᱟᱛᱮ ᱠᱚ ᱡᱚᱛᱚ ᱞᱤᱧ ᱞᱟᱹᱭ ᱟᱠᱚᱣᱟ, ᱱᱚᱣᱟ ᱠᱷᱟᱱ ᱫᱚ ᱟᱞᱜᱟ ᱫᱷᱟᱨᱟ ᱛᱮ ᱦᱩᱭᱩᱜᱼᱟ᱾ ᱱᱮᱛᱟᱨᱟᱜ ᱡᱩᱜᱽ ᱨᱮ ᱥᱚᱢᱚᱭ ᱜᱮ ᱵᱟᱹᱱᱩᱜ ᱟᱹᱱᱤᱡ, ᱱᱚᱣᱟ ᱠᱷᱟᱱ ᱫᱚ ᱥᱚᱢᱚᱭ ᱦᱚᱸ ᱠᱚᱢ ᱫᱚᱨᱠᱟᱨᱚᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱜᱼᱚᱭ ᱥᱟᱱᱟᱢ ᱦᱚᱲ ᱵᱚᱱ ᱧᱮᱞ ᱛᱤᱭᱳᱜ ᱠᱮᱫ ᱜᱮᱭᱟ ᱡᱮ, ᱜᱚᱢᱠᱮ, ᱟᱹᱵᱤᱱ ᱛᱮᱦᱮᱧ ᱟᱹᱰᱤ ᱵᱟᱹᱫᱽ ᱵᱷᱤᱛᱤᱨ ᱵᱤᱱ ᱵᱚᱞᱚ ᱩᱛᱟᱹᱨ ᱮᱱᱟ, ᱱᱚᱣᱟ ᱤᱫᱤ ᱯᱚᱨᱮᱛᱮ ᱟᱹᱵᱤᱱ ᱱᱚᱣᱟ ᱠᱚ ᱤᱫᱤ ᱠᱟᱛᱮ ᱠᱚᱲᱟᱢ ᱠᱚᱞᱮ ᱫᱟᱹᱨᱭᱟᱹ ᱜᱮᱞᱤᱧ ᱵᱩᱡᱷᱟᱹᱣᱮᱫᱼᱟ ᱜᱚᱢᱠᱮ᱾ ᱟᱹᱵᱤᱱᱟᱜ ᱩᱯᱨᱩᱢ? ᱟᱹᱞᱤᱧᱟᱜ ᱫᱚ ᱮᱠᱥ ᱟᱨᱢᱤ ᱨᱟᱢᱪᱚᱸᱫᱽᱨᱚ ᱦᱮᱢᱵᱨᱚᱢ᱾ ᱟᱹᱛᱩ ᱫᱚ ᱥᱩᱨ ᱫᱚ ᱫᱷᱟᱹᱛᱠᱟᱹᱰᱤ᱾ ᱱᱤᱛᱚᱜ ᱮᱠᱥ, ᱢᱟᱲᱟᱝ ᱢᱟ ᱫᱤᱥᱚᱢ ᱵᱤᱱ ᱵᱟᱧᱪᱟᱣᱟ, ᱫᱤᱥᱚᱢ ᱥᱩᱨᱚᱠᱠᱷᱟ ᱵᱤᱱ ᱛᱟᱦᱮᱸ ᱠᱟᱱ ᱛᱟᱦᱮᱸᱫ, ᱟᱨ ᱱᱤᱛᱚᱜ ᱟᱹᱛᱩ ᱫᱤᱥᱚᱢ ᱨᱮ ᱪᱮᱫ ᱵᱤᱱ ᱪᱮᱠᱟᱭᱟ ᱜᱚᱢᱠᱮ? ᱱᱚᱜᱼᱚ ᱱᱚᱝᱠᱟ ᱪᱟᱥ ᱠᱟᱹᱢᱤ ᱠᱚ ᱱᱤᱛᱚᱜ ᱢᱟᱞᱤᱧ ᱠᱟᱹᱢᱤ ᱠᱟᱱ ᱜᱮᱭᱟ᱾ ᱟᱨ ᱱᱤᱛᱚᱜ ᱫᱚ ᱡᱟᱦᱟᱸ ᱛᱤᱥ ᱠᱷᱚᱱᱟᱜ ᱞᱤᱧ ᱨᱤᱴᱟᱭᱟᱨᱰ ᱟᱠᱟᱱᱟ, ᱜᱚᱢᱠᱮᱭᱟᱜ ᱜᱚᱲᱚ ᱨᱮᱜᱮ ᱞᱤᱧ ᱜᱚᱲᱚ ᱟᱠᱟᱱᱟᱞᱤᱧ᱾ ᱟᱹᱰᱤ ᱟᱹᱰᱤ ᱥᱟᱨᱦᱟᱣ᱾ ᱛᱮᱦᱮᱧ ᱜᱚᱢᱠᱮ ᱢᱤᱫᱴᱟᱝ ᱥᱚᱢᱟᱡᱽ ᱵᱟᱧᱪᱟᱣ ᱞᱟᱹᱜᱤᱫ ᱱᱟᱣᱟ ᱰᱟᱦᱟᱨ ᱨᱮᱱᱟᱜ ᱠᱟᱹᱢᱤ ᱦᱚᱨᱟ ᱠᱤᱱ ᱩᱫᱩᱜᱮᱜᱼᱟ ᱫᱤᱥᱚᱢ ᱛᱟᱞᱟᱨᱮ, ᱥᱚᱢᱟᱡᱽ ᱵᱷᱤᱛᱤᱨ ᱨᱮ᱾ ᱛᱮᱦᱮᱧ ᱡᱤᱣᱤ ᱡᱤᱵᱚᱱ ᱵᱟᱧᱪᱟᱣ ᱞᱟᱹᱜᱤᱫ ᱛᱮᱦᱚᱸ ᱟᱵᱚ ᱟᱹᱫᱤᱵᱟᱹᱥᱤ ᱫᱚ ᱪᱟᱥ ᱨᱮᱵᱚᱱ ᱰᱤᱯᱮᱱᱰᱮᱜᱼᱟ᱾ ᱪᱟᱥᱵᱟᱥ ᱨᱮᱦᱚᱸ ᱢᱤᱫᱴᱟᱝ ᱱᱟᱣᱟ ᱴᱮᱠᱱᱳᱞᱚᱡᱤ, ᱱᱟᱣᱟ ᱰᱟᱦᱟᱨ ᱵᱚᱱ ᱟᱹᱜᱩᱭᱮᱜᱼᱟ᱾ ᱟᱨ ᱚᱱᱟ ᱨᱮᱱᱟᱜ ᱩᱫᱟᱦᱚᱨᱚᱱ ᱛᱮᱦᱮᱧ ᱱᱚᱰᱮ ᱧᱮᱞ ᱟᱠᱟᱱᱟ ᱟᱵᱚᱭᱤᱡ ᱢᱟᱞᱦᱚ ᱢᱮᱰᱟᱢ ᱛᱤᱠᱤᱱᱟᱜ ᱵᱟᱹᱫᱽ ᱵᱟᱹᱭᱦᱟᱹᱲ ᱨᱮ᱾ ᱛᱚ ᱱᱚᱣᱟ ᱠᱟᱹᱢᱤ ᱦᱚᱨᱟ ᱠᱚ ᱟᱹᱵᱤᱱ ᱚᱠᱟ ᱞᱮᱠᱟ ᱵᱤᱱ ᱧᱮᱞ ᱥᱟᱢᱜᱮᱭᱮᱫᱼᱟ? ᱦᱤᱡᱩᱜ ᱠᱟᱱ ᱫᱤᱱ ᱨᱮ ᱟᱹᱵᱤᱱ ᱱᱚᱣᱟ ᱠᱚ ᱟᱯᱱᱟᱨ ᱞᱟᱹᱜᱤᱫ ᱛᱮ ᱛᱤᱱᱟᱹᱜ ᱪᱮᱫ ᱞᱮᱠᱟᱱ ᱢᱚᱱᱮ ᱡᱤᱣᱤ ᱛᱟᱹᱵᱤᱱ ᱪᱮᱫ ᱮ ᱢᱮᱱᱮᱫᱼᱟ? ᱟᱹᱰᱤ ᱠᱩᱥᱤ ᱞᱤᱧ ᱵᱩᱡᱷᱟᱹᱣᱮᱫᱼᱟ᱾ ᱠᱟᱞᱚᱢ ᱫᱚ ᱟᱹᱞᱤᱧ ᱦᱚᱸ ᱱᱚᱝᱠᱟ ᱜᱮᱞᱤᱧ ᱪᱟᱥᱟ᱾ ᱪᱮᱠᱟᱛᱮ ᱵᱟᱹᱠᱤᱱ ᱞᱟᱹᱭ ᱞᱮᱜᱼᱟ, ᱪᱟᱢᱯᱟ ᱴᱩᱰᱩ ᱛᱤᱠᱤᱱ ᱴᱷᱮᱱ ᱪᱟᱞᱟᱣ ᱞᱮᱱᱟ ᱜᱟᱹᱰᱤ, ᱵᱟᱹᱠᱤᱱ ᱞᱟᱹᱭ ᱞᱮᱜᱼᱟ᱾ ᱠᱮᱸᱫᱩᱣᱟᱹ ᱟᱹᱛᱩ ᱠᱤᱱ ᱤᱫᱤ ᱞᱮᱫ ᱛᱟᱦᱮᱸᱜᱼᱟ᱾ ᱛᱟᱭᱚᱢ ᱛᱮᱞᱤᱧ ᱵᱟᱲᱟᱭ ᱠᱮᱫ ᱡᱮ ᱵᱟᱝᱟ, ᱪᱟᱢᱯᱟ ᱦᱚᱸᱭ ᱪᱟᱥ ᱟᱠᱟᱫᱼᱟ ᱢᱮᱱᱛᱮ᱾ ᱟᱫᱚ ᱚᱱᱟ ᱠᱚ ᱤᱭᱟᱹᱛᱮ, ᱚᱱᱟ ᱤᱫᱤ ᱠᱟᱛᱮᱫ ᱱᱚᱰᱮ ᱫᱚᱞᱤᱧ ᱦᱮᱡ ᱟᱠᱟᱱᱟ ᱡᱮ ᱢᱮᱱᱮᱫᱼᱟ ᱠᱚ ᱟᱹᱰᱤ ᱢᱟᱞᱚ ᱢᱟᱨᱰᱤ ᱛᱤᱠᱤᱱ ᱟᱹᱰᱤ ᱥᱚᱠᱛᱚ ᱠᱤᱱ ᱪᱟᱥ ᱟᱠᱟᱫᱼᱟ, ᱚᱱᱟ ᱧᱮᱧᱮᱞ ᱞᱟᱹᱜᱤᱫ ᱛᱮᱞᱤᱧ ᱦᱮᱡ ᱟᱠᱟᱱᱟ᱾ ᱟᱨ ᱜᱚᱢᱠᱮ ᱛᱤᱠᱤᱱ ᱠᱤᱱ ᱦᱮᱡ ᱟᱠᱟᱱᱟ, ᱚᱱᱟ ᱠᱷᱟᱹᱛᱤᱨ ᱛᱮ ᱟᱹᱞᱤᱧ ᱫᱚᱞᱤᱧ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱚᱝᱠᱟ ᱪᱟᱥ ᱫᱚ ᱛᱟᱨᱢᱟᱱᱮ ᱛᱤᱥ ᱦᱚᱸ ᱵᱟᱹᱞᱤᱧ ᱧᱮᱞ ᱟᱠᱟᱫᱼᱟ᱾ ᱟᱹᱞᱤᱧ ᱦᱚᱸ ᱛᱟᱨᱢᱟᱱᱮ ᱟᱣᱟᱨᱰ ᱠᱚᱞᱤᱧ ᱧᱟᱢ ᱟᱠᱟᱫ ᱜᱮᱭᱟ ᱪᱟᱥ ᱨᱮ, ᱢᱮᱱᱠᱷᱟᱱ ᱚᱱᱟ ᱠᱚᱫᱚ ᱩᱱᱟᱹᱜ ᱥᱟᱠᱥᱮᱥᱯᱷᱩᱞ ᱨᱮᱭᱟᱜ ᱫᱚ ᱵᱟᱝ ᱠᱟᱱᱟ᱾ ᱱᱚᱣᱟ ᱡᱟᱦᱟᱸ ᱞᱮᱠᱟ ᱦᱩᱭ ᱟᱠᱟᱱᱟ, ᱚᱱᱠᱟ ᱫᱚ ᱵᱟᱭ ᱦᱩᱭ ᱟᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱹᱵᱤᱱ ᱦᱚᱸ ᱜᱚᱢᱠᱮ, ᱟᱨ ᱥᱟᱱᱟᱢ ᱢᱟᱞᱦᱟ ᱢᱮᱰᱟᱢ ᱟᱨ ᱟᱵᱚ ᱢᱟᱱᱚᱛᱟᱱ ᱥᱟᱞᱠᱷᱟᱱ ᱜᱚᱢᱠᱮ ᱦᱚᱸ, ᱟᱨ ᱥᱮᱸᱜᱮᱞ ᱴᱤᱢ ᱡᱟᱦᱟᱸ ᱟᱨ ᱥᱤᱥᱟ ᱠᱳᱢᱯᱟᱱᱤ ᱡᱟᱦᱟᱸ ᱢᱮᱥᱟ ᱠᱟᱛᱮ ᱱᱚᱣᱟ ᱠᱟᱹᱢᱤ ᱦᱚᱨᱟ ᱞᱟᱦᱟ ᱟᱠᱟᱱᱟ ᱪᱟᱥᱵᱟᱥ ᱨᱮ ᱱᱟᱣᱟ ᱰᱟᱦᱟᱨ᱾ ᱟᱫᱚ ᱛᱮᱦᱮᱧ ᱥᱟᱱᱟᱢ ᱫᱤᱥᱩᱣᱟᱹ ᱟᱨ ᱫᱤᱥᱚᱢ ᱦᱚᱲ ᱠᱚᱯᱮ ᱧᱮᱞ ᱛᱤᱭᱳᱜ ᱫᱟᱲᱮᱭᱟᱜ ᱠᱟᱱ ᱜᱮᱭᱟ ᱥᱟᱨᱱᱟ ᱢᱤᱰᱤᱭᱟ ᱥᱠᱨᱤᱱ ᱨᱮ ᱪᱟᱥᱵᱟᱥ ᱠᱟᱹᱢᱤ ᱦᱚᱨᱟ ᱨᱮ ᱱᱟᱣᱟ ᱰᱟᱦᱟᱨ ᱨᱮᱱᱟᱜ ᱢᱤᱫᱴᱟᱝ ᱡᱷᱚᱞᱚᱠ᱾ ᱛᱮᱦᱮᱧ ᱡᱩᱫᱤ ᱱᱚᱣᱟ ᱠᱚ ᱤᱫᱤ ᱠᱟᱛᱮ ᱵᱟᱹᱲᱛᱤ ᱵᱟᱰᱟᱭ ᱥᱟᱱᱟᱭᱮᱫ ᱵᱚᱱᱟ, ᱤᱱᱟᱹᱠᱷᱟᱱ ᱫᱚ ᱟᱵᱚ ᱟᱸᱡᱚᱢ ᱛᱤᱭᱳᱜ ᱠᱟᱜ ᱢᱟ ᱡᱮ ᱱᱚᱣᱟ ᱫᱚ ᱦᱩᱭᱩᱜ ᱠᱟᱱᱟ ᱢᱚᱭᱩᱨᱵᱷᱚᱸᱡᱽ ᱡᱮᱞᱟ ᱵᱷᱤᱛᱤᱨ ᱨᱮ, ᱡᱟᱦᱟᱸ ᱫᱚ ᱳᱰᱤᱥᱟ ᱯᱚᱱᱚᱛ ᱨᱮ ᱪᱟᱞᱟᱜ ᱠᱟᱱᱟ, ᱠᱩᱥᱢᱤ ᱵᱞᱚᱠ᱾ ᱠᱩᱥᱢᱤ ᱵᱞᱚᱠ ᱨᱮᱱᱟᱜ ᱡᱟᱦᱟᱸ ᱫᱚ ᱟᱝᱜᱟᱨᱯᱟᱫᱟ ᱟᱹᱛᱩ, ᱫᱩᱞᱠᱤ ᱯᱷᱟᱨᱢ ᱥᱩᱨ, ᱚᱱᱟ ᱡᱟᱭᱜᱟ ᱨᱮ ᱢᱮᱱᱟᱜ ᱠᱤᱱᱟ ᱟᱵᱚ ᱢᱟᱱᱚᱛᱟᱱ ᱢᱟᱞᱦᱚ ᱢᱟᱨᱰᱤ ᱛᱤᱠᱤᱱ᱾ ᱟᱨ ᱩᱱᱠᱤᱱ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱳᱰᱤᱥᱟ ᱥᱴᱮᱴ ᱢᱚᱦᱤᱞᱟ ᱯᱨᱮᱥᱤᱰᱮᱱᱴ ᱦᱚᱸ ᱠᱟᱱᱟ ᱠᱤᱱ, ᱥᱚᱢᱟᱡᱽ ᱢᱟᱱᱮ ᱵᱟᱧᱪᱟᱣ ᱠᱟᱹᱢᱤ ᱦᱚᱨᱟ ᱨᱮᱦᱚᱸ ᱢᱮᱱᱟᱜ ᱠᱤᱱᱟ᱾ ᱟᱨ ᱛᱮᱦᱮᱧ ᱪᱟᱥᱵᱟᱥ ᱞᱮᱠᱟᱛᱮ ᱟᱹᱫᱤᱵᱟᱹᱥᱤ ᱪᱮᱫ ᱞᱮᱠᱟᱛᱮ ᱟᱠᱚᱣᱟᱜ ᱢᱤᱫᱴᱟᱝ ᱠᱟᱹᱣᱰᱤ ᱟᱹᱨᱤ ᱟᱱᱟᱴ ᱥᱟᱦᱟ ᱦᱩᱭ ᱫᱟᱲᱮᱭᱟᱜᱼᱟ, ᱚᱱᱟ ᱞᱟᱹᱜᱤᱫ ᱛᱮᱦᱚᱸ ᱛᱮᱦᱮᱧ ᱩᱫᱟᱦᱚᱨᱚᱱ ᱠᱤᱱ ᱵᱮᱱᱟᱣ ᱟᱠᱟᱱᱟ᱾ ᱟᱨ ᱱᱚᱣᱟ ᱯᱨᱚᱬᱟᱞᱤ ᱛᱮᱦᱮᱧ ᱫᱩᱱᱤᱭᱟᱹ ᱨᱮ ᱪᱮ ᱥᱚᱢᱟᱡᱽ ᱨᱮ ᱯᱟᱥᱱᱟᱣ ᱠᱟᱛᱮ ᱥᱟᱱᱟᱢ ᱟᱹᱫᱤᱵᱟᱹᱥᱤ ᱠᱚ ᱥᱣᱟᱵᱚᱞᱚᱢᱵᱤ ᱞᱟᱹᱜᱤᱫ ᱛᱮ ᱢᱤᱫᱴᱟᱝ ᱢᱟᱨᱟᱝ ᱚᱠᱚᱡ ᱰᱟᱦᱟᱨ ᱱᱚᱰᱮ ᱠᱷᱚᱱ ᱡᱷᱤᱡ ᱥᱟᱹᱜᱩᱱᱚᱜ ᱨᱮᱱᱟᱜ ᱢᱤᱫᱴᱟᱝ ᱰᱟᱦᱟᱨ ᱦᱚᱸ ᱧᱮᱞ ᱧᱟᱢᱚᱜ ᱠᱟᱱᱟ᱾ ᱟᱫᱚ ᱢᱟ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱮᱨᱟ ᱯᱟᱨᱥᱚᱱ ᱯᱤᱛᱟᱹ ᱢᱟᱹᱡᱷᱤ, ᱱᱚᱣᱟ ᱟᱝᱜᱟᱨᱯᱟᱫᱟ ᱟᱹᱛᱩ ᱠᱷᱚᱱ ᱥᱟᱨᱱᱟ ᱢᱤᱰᱤᱭᱟ ᱳᱰᱤᱥᱟ, ᱡᱚᱦᱟᱨ᱾